ᱯᱚᱥᱪᱤᱢ ᱵᱟᱝᱞᱟ ᱯᱚᱱᱚᱛ ᱨᱮ ᱟᱹᱰᱤ ᱜᱚᱴᱟᱝ ᱥᱟᱶᱛᱟ ᱟᱹᱨᱤ ᱜᱟᱶᱛᱟ, ᱚᱠᱚᱭ ᱠᱚᱫᱚ ᱨᱮᱡᱤᱥᱴᱟᱨ, ᱚᱠᱚᱭ ᱠᱚᱫᱚ ᱱᱚᱱ ᱨᱮᱡᱤᱥᱴᱟᱨ, ᱟᱨ ᱥᱟᱱᱟᱢ ᱴᱚᱴᱷᱟ ᱨᱮᱜᱮ ᱟᱸᱫᱳᱲ ᱟᱨ ᱟᱸᱫᱳᱲ᱾ দিতে হবে, দিতে হবে, আমাদের দাবি মানতে হবে, জল, জঙ্গল, জমির অধিকার দিতে হবে, সাংবিধানিক অধিকার দিতে হবে, নইলে আমাদের আন্দোলন চলছে, চলবে। ᱱᱩᱱᱟᱹᱜ ᱟᱸᱫᱳᱲ ᱠᱟᱛᱮ ᱨᱮᱦᱚᱸ ᱥᱟᱹᱨᱤᱜᱮ ᱱᱟᱥᱮ ᱦᱚᱸ ᱠᱟᱹᱢᱤ ᱦᱩᱭᱩᱜ ᱠᱟᱱᱟ? ᱥᱮ ᱥᱟᱶᱛᱟ ᱥᱩᱥᱟᱹᱨ ᱢᱮᱱ ᱠᱟᱛᱮ ᱥᱩᱥᱟᱹᱨᱤᱭᱟᱹ ᱠᱚ ᱟᱠᱚ ᱠᱚ ᱥᱩᱥᱟᱹᱨ ᱡᱚᱝ ᱠᱟᱱᱟ? ᱨᱟᱡᱽᱱᱳᱭᱛᱤᱠ ᱟᱨ ᱚᱨᱛᱷᱚᱱᱳᱭᱛᱤᱠ ᱫᱟᱲᱮ ᱠᱚ ᱟᱨᱡᱟᱣ ᱡᱚᱝ ᱠᱟᱱᱟ᱾ ᱟᱸᱫᱳᱲ ᱨᱮ ᱨᱮᱸᱜᱮᱡ ᱚᱨᱮᱡ ᱦᱚᱲ ᱠᱚ ᱤᱫᱤ ᱠᱟᱛᱮ ᱟᱠᱚ ᱫᱚ ᱯᱷᱟᱭᱫᱟ ᱠᱚ ᱞᱩᱴᱟᱹᱣ ᱡᱚᱝ ᱠᱟᱱᱟ᱾ ᱯᱚᱞᱚᱢᱮᱱ 30ᱥᱮ ᱟᱜᱚᱥᱴ 2024 ᱦᱤᱞᱳᱜ ᱯᱚᱥᱪᱤᱢ ᱵᱟᱝᱞᱟ ᱯᱚᱱᱚᱛ ᱨᱮᱱᱟᱝ 21 ᱜᱚᱴᱟᱝ ᱤᱭᱩᱱᱤᱵᱷᱟᱨᱥᱤᱴᱤ ᱨᱮ ᱢᱟᱥ ᱰᱮᱯᱩᱴᱮᱥᱚᱱ ᱮᱢ ᱦᱩᱭ ᱞᱮᱱᱟ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱡᱩᱵᱟᱣᱟᱜ ᱦᱚᱦᱚᱛᱮ᱾ ᱚᱱᱟ ᱰᱮᱯᱩᱴᱮᱥᱚᱱ ᱮᱢ ᱠᱟᱛᱮ ᱪᱮᱫ ᱦᱩᱭᱮᱱᱟ? ᱪᱮᱫ ᱚᱨᱡᱚ ᱵᱚᱱ ᱧᱟᱢ ᱠᱮᱫᱟ? ᱛᱤᱦᱤᱧ ᱫᱚ ᱚᱱᱟ ᱤᱫᱤ ᱠᱟᱛᱮ ᱨᱚᱯᱚᱲ ᱜᱟᱞᱢᱟᱨᱟᱣ ᱞᱟᱹᱜᱤᱫ ᱢᱮᱱᱟᱜ ᱠᱤᱱᱟᱹ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱨᱮᱱ ᱡᱩᱵᱟ ᱥᱚᱢᱯᱟᱫᱚᱠ ᱟᱨ ᱥᱚᱦᱚ ᱥᱚᱵᱷᱟᱯᱚᱛᱤ᱾ ᱡᱚᱦᱟᱨ ᱥᱟᱱᱟᱢ ᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱧᱟᱢᱮᱫ ᱛᱟᱵᱚᱱᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱛᱤᱦᱤᱧ ᱫᱚ ᱦᱟᱸᱜ ᱵᱚᱱ ᱜᱟᱯᱟᱞᱢᱟᱨᱟᱣᱟ ᱯᱚᱞᱚᱢᱮᱱ 30 ᱛᱟᱹᱨᱤᱠᱷ, ᱢᱟᱱᱮ 30ᱥᱮ ᱟᱜᱚᱥᱴ 2024 ᱨᱮ ᱢᱤᱫᱴᱮᱱ ᱟᱹᱰᱤ ᱢᱟᱨᱟᱝ ᱳᱭᱛᱤᱦᱟᱥᱤᱠ, ᱱᱚᱣᱟ ᱫᱚ ᱢᱮᱱ ᱜᱟᱱᱚᱜᱼᱟ ᱡᱮ ᱯᱚᱥᱪᱤᱢ ᱵᱟᱝᱞᱟ ᱡᱟᱠᱟᱛ ᱨᱮ ᱡᱟᱦᱟᱸ ᱛᱤᱱᱟᱹᱜ ᱵᱚᱱ ᱫᱟᱲᱮ ᱠᱟᱣᱫᱟ, 21ᱴᱤ ᱤᱭᱩᱱᱤᱵᱷᱟᱨᱥᱤᱴᱤ, 21ᱴᱤ ᱤᱭᱩᱱᱤᱵᱷᱟᱨᱥᱤᱴᱤ ᱨᱮ ᱰᱮᱯᱩᱴᱮᱥᱚᱱ ᱦᱩᱭ ᱠᱟᱱᱟ᱾ ᱚᱱᱟ ᱫᱚ ᱱᱩᱠᱩ ᱠᱚᱲᱟ ᱠᱚᱣᱟᱜ ᱠᱩᱨᱩᱢᱩᱴᱩ ᱛᱮᱜᱮ᱾ ᱟᱨ ᱚᱱᱠᱟᱱ ᱠᱟᱨᱡᱚᱠᱟᱨᱤ ᱦᱩᱭᱱᱟ᱾ ᱱᱚᱣᱟ ᱰᱮᱯᱩᱴᱮᱥᱚᱱ ᱢᱟᱵᱚᱱ ᱠᱚᱨᱟᱣ ᱠᱮᱫ ᱜᱮ, ᱟᱭᱢᱟ ᱡᱟᱭᱜᱟ ᱨᱮ ᱰᱟᱦᱟᱨ ᱡᱟᱸᱜᱮ ᱦᱩᱭᱩᱜ ᱠᱟᱱᱟ, ᱰᱮᱯᱩᱴᱮᱥᱚᱱ ᱦᱩᱭᱩᱜ ᱠᱟᱱᱟ, ᱫᱤᱛᱮ ᱦᱚᱵᱮ, ᱫᱤᱛᱮ ᱦᱚᱵᱮ, ᱱᱚᱣᱟ ᱠᱚ ᱠᱟᱛᱷᱟ ᱵᱚᱱ ᱢᱮᱱ ᱮᱫᱟ᱾ ᱟᱫᱚ ᱱᱩᱠᱤᱱ ᱴᱷᱮᱱ ᱦᱟᱸᱜ ᱱᱚᱣᱟ ᱠᱚ ᱠᱩᱠᱞᱤ ᱜᱮ ᱛᱟᱦᱮᱸᱭᱮᱱᱟ, 30 ᱛᱟᱹᱨᱤᱠᱷ ᱨᱮ ᱡᱟᱦᱟᱸ ᱟᱵᱚ ᱵᱚᱱ ᱜᱚᱱᱚ ᱰᱮᱯᱩᱴᱮᱥᱚᱱ ᱦᱩᱭᱱᱟ ᱤᱭᱩᱱᱤᱵᱷᱟᱨᱥᱤᱴᱤ ᱠᱚᱨᱮ, ᱦᱤᱨᱚᱱᱢᱚᱭ ᱵᱟᱹᱵᱩ, ᱟᱢ ᱞᱟᱹᱭ ᱛᱟᱵᱚᱱ ᱢᱮ, ᱛᱤᱱᱟᱹᱜ ᱜᱟᱱ ᱠᱟᱨᱡᱚᱠᱟᱨᱤ ᱦᱩᱭᱱᱟ? ᱦᱮᱸ, ᱥᱟᱱᱟᱢ ᱠᱚᱜᱮ ᱡᱚᱦᱟᱨ᱾ 30 ᱛᱟᱹᱨᱤᱠᱷ ᱨᱮ ᱡᱟᱦᱟᱸ ᱞᱮ ᱥᱟᱯᱲᱟᱣ ᱞᱮᱫᱟ, ᱚᱱᱟ 21ᱴᱤ ᱵᱤᱥᱥᱚᱵᱤᱫᱽᱫᱟᱞᱚᱭ, ᱚᱱᱟ ᱫᱚ ᱠᱟᱨᱡᱚᱠᱟᱨᱤᱛᱟ ᱫᱚ ᱱᱚᱝᱠᱟ ᱜᱮ ᱠᱟᱱᱟ᱾ ᱡᱚᱠᱷᱚᱱ ᱜᱮ ᱦᱚᱸᱜᱼᱚᱭ ᱤᱭᱩᱱᱤᱵᱷᱟᱨᱥᱤᱴᱤ ᱵᱷᱤᱛᱛᱤᱠ ᱡᱟᱦᱟᱸ ᱛᱚᱛᱛᱷᱚ ᱠᱚᱞᱮ ᱮᱢᱟᱜ ᱠᱚᱣᱟ, ᱮᱵᱚᱝ ᱚᱱᱟ ᱨᱮᱱᱟᱜ ᱛᱚᱛᱛᱷᱚ ᱨᱮᱱᱟᱜ ᱨᱤᱯᱞᱟᱭ ᱦᱤᱥᱟᱹᱵ ᱛᱮ ᱟᱠᱚ ᱠᱚᱞᱮᱡᱽ ᱠᱷᱚᱡ ᱢᱤᱫᱴᱮᱱ ᱤᱱᱠᱩᱭᱟᱨᱤ ᱠᱚ ᱟᱨᱟᱢᱵᱷᱚ ᱠᱮᱫᱟ᱾ ᱥᱟᱶᱛᱮ ᱟᱞᱮ ᱚᱱᱟ ᱩᱱᱠᱩ ᱠᱮᱱᱰᱤᱰᱮᱴᱥ ᱠᱚᱣᱟᱜ ᱰᱤᱴᱮᱞᱥ ᱦᱚᱸᱠᱚ ᱮᱢᱟᱜ ᱞᱮᱭᱟ᱾ ᱮᱵᱚᱝ ᱡᱚᱠᱷᱚᱱ ᱜᱮᱞᱮ ᱠᱚᱢᱯᱞᱮᱱ ᱟᱠᱟᱫᱟ, ᱥᱟᱶᱛᱮ ᱡᱚᱠᱷᱚᱱ ᱜᱮ ᱟᱵᱚ ᱚᱱᱠᱟ ᱥᱴᱮᱴ BCW office ᱥᱮ ᱴᱨᱟᱭᱵᱟᱞ ᱰᱮᱵᱷᱞᱚᱯᱢᱮᱱᱴ ᱰᱤᱯᱟᱨᱴᱢᱮᱱᱴ ᱦᱚᱸᱞᱮ ᱡᱟᱱᱟᱣ ᱦᱚᱪᱚ ᱟᱠᱟᱫ ᱠᱚᱣᱟ᱾ ᱥᱩᱵᱤᱫᱷᱟ ᱱᱚᱣᱟ ᱠᱟᱱᱟ ᱡᱮ ᱟᱞᱮ ᱠᱚᱞᱭᱟᱱ ᱥᱚᱢᱤᱛᱤ ᱡᱚᱠᱷᱚᱱ ᱜᱮᱞᱮ ᱠᱟᱹᱢᱤᱭᱟ, SDO, BDO ᱴᱷᱮᱡ ᱜᱮᱞᱮ ᱫᱚᱨᱵᱟᱨᱟ ᱡᱮ ᱱᱩᱠᱩ ᱠᱮᱱᱥᱮᱞ ᱠᱚᱯᱮ᱾ ᱮᱠᱷᱮᱛᱨᱮ ᱱᱚᱣᱟ ᱨᱮᱱᱟᱜ ᱠᱚᱨᱢᱚᱥᱩᱪᱤ ᱨᱮᱱᱟᱜ ᱢᱤᱫᱴᱮᱱ ᱠᱟᱨᱚᱱ ᱱᱚᱣᱟ ᱠᱟᱱᱟ ᱡᱮ ᱱᱩᱠᱩ ᱡᱟᱦᱟᱸᱭ ᱠᱚ ᱮᱰᱢᱤᱥᱚᱱᱚᱜ ᱠᱟᱱᱟ ᱯᱷᱮᱠ, ᱱᱩᱠᱩ ᱴᱷᱮᱱ ᱥᱚᱴᱷᱤᱠ ST certificate ᱛᱚᱛᱛᱷᱚ ᱫᱚ ᱵᱟᱹᱱᱩᱜ ᱛᱟᱞᱮᱭᱟ ᱟᱞᱮᱭᱟᱜ ᱛᱚ᱾ ᱛᱚ ᱟᱞᱮ ᱫᱚᱞᱮ ᱯᱚᱨᱤᱠᱚᱞᱯᱚᱱᱟ ᱞᱮᱫᱟ ᱱᱚᱝᱠᱟ ᱡᱮ ᱱᱚᱜᱼᱚᱭ ᱡᱮ ᱠᱚ ᱵᱷᱚᱨᱛᱤᱜ ᱠᱟᱱᱟ, ᱱᱩᱠᱩ ᱫᱚ ᱡᱚᱢᱟᱭᱮᱫᱟ, ᱡᱚᱢᱟ ᱞᱮᱠᱷᱟᱡ ᱛᱚ ᱚᱱᱟ ᱩᱫᱩᱜ ᱠᱟᱛᱮ ᱠᱚ ᱵᱷᱚᱨᱛᱤᱜ ᱠᱟᱱᱟ᱾ ᱛᱚ ᱥᱮ ᱠᱷᱮᱛᱨᱮ ᱟᱞᱮ ᱤᱱᱰᱟᱭᱨᱮᱠᱴᱞᱤ ᱴᱨᱟᱭᱵᱟᱞ ᱰᱮᱵᱷᱞᱚᱯᱢᱮᱱᱴ ᱰᱤᱯᱟᱨᱴᱢᱮᱱᱴ ᱢᱟᱫᱽᱫᱷᱚᱢ ᱛᱮ ᱥᱮ ᱱᱩᱠᱩ SDO ᱴᱷᱮᱱ ᱵᱟ ᱥᱮ ᱯᱨᱤᱱᱥᱤᱯᱟᱞ ᱠᱚᱴᱷᱮᱱ ᱢᱟᱫᱽᱫᱷᱚᱢ ᱛᱮ, ᱵᱷᱟᱭᱤᱥ ᱪᱟᱱᱥᱮᱞᱚᱨ ᱢᱟᱫᱽᱫᱷᱚᱢ ᱛᱮ ᱢᱤᱫᱴᱮᱱ ᱦᱤᱭᱟᱨᱤᱝ ᱠᱚᱨᱮᱱᱟᱜ ᱵᱮᱵᱚᱥᱛᱷᱟᱭ ᱯᱚᱨᱤᱠᱚᱞᱯᱚᱱᱟ ᱞᱮᱫᱟᱞᱮ᱾ ᱮᱵᱚᱝ ᱚᱱᱟᱜᱮ 30 ᱛᱟᱹᱨᱤᱠᱷ ᱯᱚᱨᱮ ᱦᱚᱸ ᱧᱮᱞ ᱮᱱᱟ ᱡᱮ ᱩᱱᱠᱩ ᱠᱤᱱᱛᱩ ᱚᱱᱟ ᱥᱛᱷᱟᱱᱤᱭᱚ ᱠᱚᱞᱮᱡᱽ ᱥᱮ ᱥᱛᱷᱟᱱᱤᱭᱚ ᱤᱭᱩᱱᱤᱵᱷᱟᱨᱥᱤᱴᱤ ᱚᱸᱰᱮ ᱠᱷᱚᱡ SDO ᱴᱷᱮᱱ ᱠᱚ ᱠᱳᱞ ᱮᱫᱟ, ᱡᱮᱞᱟ ᱨᱮᱱ DM ᱴᱷᱮᱱ ᱠᱚ ᱠᱳᱞ ᱮᱫᱟ, ᱥᱮ ᱡᱮᱞᱟ ᱨᱮᱱ SDO, BDO ᱡᱚᱛᱚ ᱴᱷᱮᱱ ᱠᱚ ᱠᱳᱞ ᱮᱫᱟ᱾ ᱮᱵᱚᱝ ᱴᱨᱟᱭᱵᱟᱞ ᱰᱮᱵᱷᱞᱚᱯᱢᱮᱱᱴ ᱰᱤᱯᱟᱨᱴᱢᱮᱱᱴ ᱱᱤᱡᱮ ᱜᱮ 21ᱴᱤ ᱡᱮᱞᱟ ᱨᱮᱱ DM ᱠᱚ ᱥᱟᱛᱮ ᱚᱱᱟ ᱪᱤᱴᱷᱤ ᱪᱟᱯᱟᱴᱤ ᱨᱚᱲ ᱜᱟᱞᱢᱟᱨᱟᱣ ᱦᱩᱭ ᱠᱟᱱᱟ, ᱚᱱᱟ ᱠᱚ ᱟᱞᱮ ᱛᱚᱛᱛᱷᱚ ᱠᱚᱞᱮ ᱧᱟᱢ ᱟᱠᱟᱫᱟ᱾ ᱢᱮᱱ ᱠᱟᱛᱷᱟ ᱫᱚ ᱩᱫᱽᱫᱮᱥᱥᱚ ᱠᱟᱱᱟ ᱡᱮ ᱟᱞᱮ ᱡᱟᱦᱟᱸ ᱱᱤᱡᱮ ᱛᱮᱞᱮ ᱠᱟᱹᱢᱤᱭᱮᱫ ᱛᱟᱦᱮᱱᱟ, ᱚᱱᱟ ᱫᱚ ᱥᱚᱨᱠᱟᱨ ᱢᱟᱫᱽᱫᱷᱚᱢ ᱛᱮᱜᱮᱞᱮ ᱠᱟᱹᱢᱤ ᱦᱚᱪᱚ ᱠᱮᱫᱟ, ᱡᱟᱛᱮ ᱱᱩᱠᱩ ᱯᱷᱮᱠ ST ᱠᱚ ᱵᱟᱠᱚ ᱮᱰᱢᱤᱥᱚᱱ ᱫᱟᱲᱮ, ᱥᱟᱶᱛᱮ ᱩᱱᱠᱩᱣᱟᱜ ᱥᱟᱨᱴᱤᱯᱷᱤᱠᱮᱴ ᱠᱮᱱᱥᱮᱞ ᱨᱮᱱᱟᱜ ᱯᱨᱚᱥᱤᱡᱩᱨ ᱦᱩᱭᱩᱜ᱾ ᱱᱚᱣᱟ ᱩᱫᱽᱫᱮᱥᱥᱚ ᱜᱮ ᱛᱟᱦᱮᱸ ᱠᱟᱱᱟ᱾ ᱮᱵᱚᱝ 30 ᱛᱟᱹᱨᱤᱠᱷ ᱯᱚᱨᱮ ᱯᱚᱨᱮ ᱜᱮᱞᱮ ᱧᱮᱞ ᱮᱫᱟ ᱡᱮ ᱟᱞᱮ ᱠᱤᱱᱛᱩ ᱚᱱᱟ ᱠᱟᱹᱢᱤ ᱠᱚᱫᱚ ᱞᱟᱦᱟᱜ ᱠᱟᱱᱟ ᱵᱚᱞᱮ ᱜᱮᱞᱮ ᱧᱮᱞ ᱟᱠᱟᱫᱟ᱾ ᱚᱱᱟ ᱥᱟᱶᱛᱮ ᱯᱚᱨᱮ ᱯᱚᱨᱮ ᱠᱤᱪᱷᱩ ᱤᱭᱩᱱᱤᱵᱷᱟᱨᱥᱤᱴᱤ ᱠᱚ ᱢᱮᱱ ᱠᱮᱫᱟ ᱡᱮ ᱟᱞᱮ ᱥᱮᱫᱤᱱ ᱦᱚᱭᱛᱳ ᱵᱟᱝᱞᱮ ᱛᱟᱦᱮᱸ ᱠᱟᱱᱟ ᱡᱚᱛᱚ ᱦᱚᱲ, ᱟᱯᱮ ᱟᱨᱚ ᱢᱤᱫ ᱫᱷᱟᱣ ᱦᱤᱡᱩᱜ ᱛᱟᱵᱚᱱ ᱯᱮ ᱱᱚᱣᱟ ᱛᱟᱹᱨᱤᱠᱷ ᱨᱮ, ᱟᱞᱮ ᱵᱷᱟᱜᱤ ᱠᱚᱡ ᱛᱮ ᱞᱟᱹᱭ ᱟᱞᱮ ᱯᱮ, ᱡᱟᱛᱮ ᱯᱚᱨᱚᱵᱚᱨᱛᱤ ᱵᱚᱪᱷᱚᱨ ᱠᱷᱚᱡ ᱟᱞᱮ ᱱᱚᱝᱠᱟ ᱢᱤᱫᱴᱮᱱ ᱯᱨᱚᱥᱛᱩᱛᱤ ᱞᱮ ᱫᱚᱦᱚᱭ ᱢᱟ ᱡᱮ ᱱᱚᱝᱠᱟᱱ ᱟᱞᱮ ᱟᱯᱮ ᱡᱟᱦᱟᱸ ᱯᱮ ᱠᱚᱨᱟᱣ ᱠᱮᱫᱟ, ᱚᱱᱟ ᱯᱨᱚᱥᱛᱩᱛᱤ ᱞᱮ ᱠᱚᱨᱟᱣ ᱞᱟᱹᱜᱤᱫ ᱢᱤᱫᱴᱮᱱ ᱯᱨᱮᱡᱮᱱᱴᱮᱥᱚᱱ ᱮᱢ ᱯᱮ, ᱪᱮᱫ ᱞᱮᱠᱟ ᱠᱟᱛᱮ ᱱᱚᱣᱟ ᱵᱚᱱ ᱴᱮᱠᱟᱣ ᱫᱟᱨᱟᱢ ᱫᱟᱲᱮᱭᱟᱜᱼᱟ᱾ ᱱᱚᱣᱟ ᱡᱮ ᱤᱭᱩᱱᱤᱵᱷᱟᱨᱥᱤᱴᱤ ᱠᱚᱣᱟᱜ ᱱᱤᱡᱮ ᱡᱮ ᱤᱪᱪᱷᱟ ᱢᱮᱱᱟᱜ ᱛᱟᱠᱚᱣᱟ, ᱵᱟᱨᱭᱟ ᱯᱮᱭᱟ ᱯᱩᱱᱭᱟ ᱠᱚᱞᱮᱡᱽ ᱨᱮ ᱚᱱᱠᱟ ᱦᱩᱭᱱᱟ᱾ ᱱᱚᱣᱟ ᱜᱮ ᱢᱤᱫᱴᱮᱱ ᱟᱞᱮ ᱠᱟᱹᱢᱤ ᱠᱚᱨᱮᱱᱟᱜ ᱢᱤᱫᱴᱮᱱ ᱵᱷᱟᱹᱜᱤ ᱯᱷᱚᱞ ᱞᱮ ᱧᱟᱢ ᱠᱮᱫᱟ ᱡᱮ ᱱᱚᱣᱟ ᱚᱠᱛᱚ ᱚᱨᱛᱷᱟᱛ ᱤᱭᱩᱱᱤᱵᱷᱟᱨᱥᱤᱴᱤ ᱠᱚ ᱢᱮᱱ ᱮᱫᱟ ᱡᱮ ᱟᱞᱮ ᱱᱚᱣᱟ ᱠᱟᱹᱢᱤ ᱞᱮ ᱜᱚᱲᱚ ᱟᱯᱮᱭᱟ, ᱱᱚᱣᱟ ᱜᱮ ᱩᱫᱽᱫᱮᱥᱥᱚ ᱛᱟᱦᱮᱸ ᱠᱟᱱᱟ᱾ ᱛᱚ ᱟᱞᱮ ᱥᱚᱯᱷᱚᱞ ᱞᱮ ᱢᱚᱱᱮᱭᱟ, ᱡᱚᱛᱚ ᱫᱚᱯᱛᱚᱨ ᱠᱚ ᱜᱚᱲᱚᱜ ᱠᱟᱱᱟ, ᱟᱠᱚ ᱛᱷᱮᱠᱮ ᱠᱚ ᱠᱷᱳᱡᱽ ᱠᱷᱚᱵᱚᱨ ᱠᱚ ᱦᱟᱛᱟᱣ ᱮᱫᱟ, ᱛᱚᱛᱛᱷᱚ ᱠᱚ ᱮᱢᱟ ᱞᱮ ᱠᱟᱱᱟ, ᱱᱚᱣᱟ ᱩᱫᱽᱫᱮᱥᱥᱚ ᱛᱟᱦᱮᱸ ᱠᱟᱱᱟ᱾ ᱮᱵᱚᱝ ᱱᱚᱣᱟ ᱩᱫᱽᱫᱮᱥᱥᱚ ᱞᱮ ᱥᱚᱯᱷᱚᱞ ᱜᱮᱞᱮ ᱢᱚᱱᱮᱭᱮᱫᱟ᱾ ᱟᱨ ᱱᱚᱣᱟ ᱜᱮ ᱢᱮᱱ ᱨᱮᱱᱟᱜ᱾ ᱮᱠᱟᱞ, ᱮᱠᱟᱞ, ᱮᱠᱟᱞ ᱜᱮ᱾ ᱱᱚᱜᱼᱚᱭ ᱧᱮᱞᱚᱜ ᱠᱟᱱᱟ BCW ᱠᱷᱚᱱᱟᱜ, ᱡᱟᱦᱟᱸ ᱠᱳᱞᱠᱟᱛᱟ ᱠᱷᱚᱱᱟᱜ ᱠᱚ ᱯᱨᱚᱛᱛᱮᱠᱴᱤ DM ᱥᱮ ᱤᱭᱩᱱᱤᱵᱷᱟᱨᱥᱤᱴᱤ ᱠᱚᱨᱮ, ᱠᱚᱞᱮᱡᱽ ᱠᱚᱨᱮ ᱠᱚ ᱵᱟᱲᱟᱭ ᱦᱚᱪᱚ ᱟᱠᱟᱫ ᱠᱚᱣᱟ ᱡᱮ ᱱᱚᱜᱼᱚ ᱱᱚᱝᱠᱟ ᱱᱚᱝᱠᱟ ᱠᱟᱱᱰᱚ ᱜᱷᱚᱴᱟᱜ ᱠᱟᱱᱟ, ᱱᱚᱣᱟ ᱴᱮᱠᱟᱣ ᱫᱟᱨᱟᱢ ᱯᱮ᱾ ᱱᱚᱣᱟ ᱫᱚ ᱧᱮᱞᱚᱜ ᱠᱟᱱᱟ ᱵᱟᱭ ᱞᱤᱥᱴ ᱦᱚᱸ, ᱤᱧ ᱴᱷᱮᱱ ᱦᱚᱸ ᱢᱮᱱᱟᱜᱼᱟ ᱚᱱᱟ ᱨᱮᱱᱟᱜ ᱞᱤᱥᱴ᱾ ᱯᱷᱩᱨᱜᱟᱹᱞ ᱵᱟᱹᱵᱩ, ᱟᱢ ᱚᱠᱟ ᱞᱮᱠᱟᱢ ᱧᱮᱞᱮᱫ ᱛᱟᱵᱚᱱᱟ, ᱦᱟᱯᱮᱱ ᱫᱤᱱ ᱨᱮ ᱱᱚᱣᱟ ᱠᱚ ᱟᱵᱚ ᱵᱚᱱ ᱴᱮᱠᱟᱣ ᱫᱟᱨᱟᱢ ᱫᱟᱲᱮᱭᱟᱜᱼᱟ? ᱱᱚᱜᱼᱚᱭ ᱯᱷᱮᱠ ᱥᱟᱨᱴᱤᱯᱷᱤᱠᱮᱴ᱾ ᱟᱪᱪᱷᱟ, ᱡᱚᱦᱟᱨ ᱜᱮ᱾ ᱡᱟᱦᱟᱸᱭ ᱱᱚᱣᱟ ᱵᱷᱤᱰᱤᱭᱳ ᱛᱷᱨᱩ ᱛᱮ ᱡᱟᱦᱟᱸᱭ ᱟᱵᱚ ᱠᱚ ᱧᱮᱞᱮᱫ ᱵᱚᱱᱟ, ᱡᱚᱛᱚ ᱦᱚᱲ ᱜᱮ ᱡᱚᱦᱟᱨ᱾ ᱥᱟᱶᱛᱮ ᱱᱚᱣᱟ ᱢᱤᱫᱴᱤᱡ ᱟᱹᱰᱤ ᱜᱚᱨᱚᱵᱽ ᱨᱮᱱᱟᱜ ᱠᱟᱛᱷᱟ ᱡᱮ ᱳᱭ ᱤᱭᱩᱯᱷᱟᱳ ᱚᱱᱟ ᱤᱭᱟᱹᱛᱮ, ᱥᱟᱶᱛᱮ ᱦᱩᱭᱩᱜ ᱠᱟᱱᱟ ᱡᱮ West Bengal Scheduled Tribe Welfare Association ᱨᱮᱱᱟᱜ ᱡᱟᱦᱟᱸ ᱩᱫᱽᱫᱳᱜᱽ ᱛᱮ ᱱᱚᱜᱼᱚᱱᱟ ᱡᱟᱦᱟᱸ ᱯᱚᱥᱪᱤᱢ ᱵᱚᱝᱜᱚ ᱨᱮᱱᱟᱜ ᱡᱚᱛᱚ ᱤᱭᱩᱱᱤᱵᱷᱟᱨᱥᱤᱴᱤ ᱨᱮ ᱡᱟᱦᱟᱸ ᱱᱚᱜᱼᱚᱱᱟ ᱰᱮᱯᱩᱴᱮᱥᱚᱱ ᱮᱢ ᱦᱩᱭ ᱠᱟᱱᱟ, ᱮᱵᱚᱝ ᱱᱚᱣᱟ ᱢᱤᱫᱴᱤᱡ ᱵᱷᱟᱜᱤ ᱩᱫᱽᱫᱳᱜᱽ᱾ ᱥᱟᱶᱛᱮ ᱡᱮ ᱚᱱᱟ ᱯᱨᱚᱛᱛᱮᱠᱴᱟ ᱤᱭᱩᱱᱤᱵᱷᱟᱨᱥᱤᱴᱤ ᱠᱷᱚᱱ ᱜᱮ ᱟᱞᱮ ᱢᱚᱴᱟᱢᱩᱴᱤ ᱢᱤᱫᱴᱤᱡ ᱨᱤᱯᱞᱟᱭ ᱞᱮ ᱧᱟᱢ ᱟᱠᱟᱫᱟ, ᱡᱟᱦᱟᱸ ᱢᱤᱫᱴᱤᱡ ᱟᱞᱮ ᱯᱚᱠᱠᱷᱮ ᱵᱟ ᱟᱵᱚ ᱡᱚᱛᱚ ᱥᱟᱶᱛᱟ ᱥᱚᱢᱟᱡᱽ ᱡᱚᱛᱚ ᱦᱚᱲ ᱯᱚᱠᱠᱷᱮ ᱜᱮ ᱱᱚᱜᱼᱚ ᱱᱟ ᱢᱤᱫᱴᱤᱡ ᱟᱥᱟ ᱨᱮᱱᱟᱜ ᱫᱤᱠ ᱡᱮ ᱟᱵᱚ ᱢᱤᱫᱴᱤᱡ ᱡᱟᱦᱟᱱᱟᱜ ᱠᱤᱪᱷᱩ ᱵᱚᱱ ᱠᱚᱨᱟᱣ ᱮᱫᱟ ᱮᱵᱚᱝ ᱚᱱᱟ ᱨᱮᱱᱟᱜ ᱨᱮᱥᱯᱚᱱᱥ ᱦᱤᱡᱩᱜ ᱠᱟᱱᱟ᱾ ᱛᱚ ᱦᱟᱯᱮᱱ ᱠᱟᱱ ᱫᱤᱱ ᱨᱮᱫᱚ ᱱᱚᱝᱠᱟ ᱜᱮ ᱢᱮᱱᱟᱜᱼᱟ ᱡᱮ ᱯᱨᱚᱛᱛᱮᱠ ᱱᱚᱜᱼᱚ ᱱᱟ ᱡᱟᱦᱟᱸ ᱞᱟᱹᱲᱦᱟᱹᱭ, ᱱᱚᱜᱼᱚ ᱱᱟ ᱡᱟᱦᱟᱸ ᱯᱷᱮᱠ ᱮᱥᱴᱤ ᱵᱤᱨᱩᱫᱽ ᱨᱮ ᱡᱟᱦᱟᱸ ᱞᱟᱹᱲᱦᱟᱹᱭ ᱱᱚᱣᱟ ᱮᱦᱚᱵ ᱦᱩᱭ ᱠᱟᱱᱟ, ᱱᱚᱣᱟ ᱨᱮᱱᱟᱜ ᱥᱚᱢᱚᱥᱥᱟ ᱛᱚ ᱟᱹᱰᱤ ᱵᱷᱤᱛᱤᱨ ᱨᱮ᱾ ᱛᱚ West Bengal Scheduled Tribe Welfare Association ᱱᱚᱣᱟᱭ ᱪᱟᱹᱭ ᱠᱟᱱᱟ ᱡᱮ ᱥᱚᱢᱟᱡᱽ ᱨᱮᱱ ᱡᱚᱛᱚ ᱨᱚᱠᱚᱢ ᱦᱚᱲ, ᱵᱤᱥᱮᱥ ᱠᱟᱛᱮ ᱡᱟᱦᱟᱸᱭ ᱥᱴᱩᱰᱮᱱᱴᱥ ᱢᱮᱱᱟᱜ ᱠᱚᱣᱟ, ᱩᱱᱠᱩ ᱡᱟᱛᱮ ᱡᱚᱛᱚ ᱦᱚᱲ ᱠᱚ ᱞᱟᱦᱟ ᱦᱤᱡᱩᱜ ᱢᱟ᱾ ᱟᱞᱮ ᱮᱥᱳᱥᱤᱭᱮᱥᱚᱱ ᱜᱚᱛᱚ ᱫᱤᱠ ᱵᱷᱟᱵᱮ ᱱᱚᱣᱟ ᱫᱚ ᱚᱵᱚᱥᱥᱳᱭ ᱞᱮ ᱪᱮᱥᱴᱟᱭᱮᱫᱟ, ᱡᱟᱦᱟᱸ ᱛᱤᱱᱟᱹᱜ ᱫᱷᱟᱹᱵᱤᱡ ᱟᱞᱮ ᱞᱮ ᱠᱚᱨᱟᱣ ᱫᱟᱲᱮᱭᱟᱜᱼᱟ, ᱡᱟᱦᱟᱸ ᱛᱤᱱᱟᱹᱜ ᱫᱷᱟᱹᱵᱤᱡ ᱠᱚᱨᱟᱣ ᱜᱟᱱᱚᱜᱼᱟ, ᱱᱚᱣᱟ ᱫᱚ ᱦᱩᱭᱩᱜ ᱠᱟᱱᱟ ᱟᱞᱮ ᱮᱠᱫᱚᱢ ᱢᱩᱪᱟᱹᱫ ᱧᱮᱞ ᱠᱟᱛᱮ ᱞᱮ ᱟᱲᱟᱜᱟ᱾ ᱮᱨᱯᱚᱨᱮ ᱥᱟᱛᱷᱮ ᱥᱟᱛᱷᱮ ᱱᱚᱜᱼᱚ ᱱᱟ ᱤᱧᱟᱹᱜ ᱡᱚᱛᱚ ᱡᱟᱦᱟᱸ ᱛᱤᱱᱟᱹᱜ ᱥᱴᱩᱰᱮᱱᱴ ᱢᱮᱱᱟᱜ ᱠᱚᱣᱟ ᱜᱚᱴᱟ ᱳᱭᱮᱥᱴ ᱵᱮᱝᱜᱚᱞ ᱨᱮ, ᱡᱚᱛᱚ ᱦᱚᱲ ᱴᱷᱮᱱ ᱜᱮ ᱱᱚᱣᱟ ᱱᱮᱦᱚᱨ ᱛᱟᱦᱮᱱ ᱠᱟᱱᱟ ᱡᱮ ᱟᱯᱮ ᱦᱚᱸ ᱟᱞᱮ ᱮᱥᱳᱥᱤᱭᱮᱥᱚᱱ ᱥᱟᱦᱟᱡᱽᱡᱚᱭ ᱯᱮ, ᱡᱮᱨᱚᱠᱚᱢ ᱵᱷᱟᱵᱮ ᱦᱳᱠ, ᱴᱷᱤᱠ ᱟᱪᱷᱮ, ᱟᱞᱮ ᱡᱟᱦᱟᱸ ᱞᱮᱠᱟ ᱵᱷᱟᱵᱮ ᱥᱤᱥᱴᱮᱢᱮᱴᱤᱠᱟᱞᱤ ᱡᱟᱦᱟᱸ ᱥᱟᱦᱟᱡᱽᱡᱚ ᱞᱮ ᱠᱚᱭᱟ, ᱟᱯᱮ ᱚᱱᱟ ᱴᱷᱤᱠ ᱴᱷᱤᱠ ᱵᱷᱟᱵᱮ ᱟᱞᱮ ᱥᱟᱦᱟᱡᱽᱡᱚ ᱞᱮᱯᱮ᱾ ᱟᱵᱚ ᱡᱚᱛᱚ ᱦᱚᱲᱟᱜ ᱥᱟᱦᱟᱡᱽᱡᱚ ᱛᱮᱜᱮ ᱱᱚᱜᱼᱚ ᱱᱟ ᱡᱤᱱᱤᱥ ᱤᱧᱟᱹᱜ ᱢᱚᱱᱮ ᱦᱩᱭᱩᱜᱼᱟ ᱯᱟᱨᱥᱚᱱᱟᱞᱤ ᱫᱷᱤᱨᱮ ᱫᱷᱤᱨᱮ ᱱᱚᱜᱼᱚ ᱱᱟ ᱡᱤᱱᱤᱥ ᱠᱚᱢ ᱠᱟᱛᱮ ᱢᱤᱫ ᱫᱤᱱ ᱪᱟᱵᱟᱜᱼᱟ᱾ ᱮᱠᱟᱞ, ᱮᱠᱟᱞ᱾ ᱦᱤᱨᱚᱱᱢᱚᱭ ᱵᱟᱹᱵᱩ, ᱱᱚᱜᱼᱚᱭ ᱧᱮᱞᱚᱜ ᱠᱟᱱᱟ, ᱟᱹᱰᱤ ᱡᱩᱣᱟᱹᱱ ᱠᱚᱯᱮ ᱞᱟᱦᱟ ᱦᱮᱡ ᱟᱠᱟᱱ ᱛᱟᱵᱚᱱᱟ, ᱡᱟᱦᱟᱸᱭ ᱠᱚᱞᱮᱡᱽ ᱤᱭᱩᱱᱤᱵᱷᱟᱨᱥᱤᱴᱤ ᱨᱮᱠᱚ ᱯᱟᱲᱦᱟᱜ ᱠᱟᱱᱟ, ᱱᱩᱠᱩ ᱦᱚᱸᱠᱚ ᱞᱟᱦᱟ ᱦᱮᱡ ᱟᱠᱟᱱᱟ, ᱢᱮᱱᱠᱷᱟᱱ ᱟᱹᱰᱤ ᱩᱛᱟᱹᱨ ᱜᱮ ᱡᱟᱦᱟᱸᱭ ᱢᱟᱥ, ᱟᱹᱰᱤ ᱥᱟᱸᱜᱮ ᱠᱚᱲᱟ ᱠᱩᱲᱤ, ᱡᱩᱣᱟᱹᱱ ᱠᱚᱲᱟ ᱠᱩᱲᱤ, ᱢᱤᱫ ᱡᱟᱭᱜᱟ ᱨᱮ ᱛᱤᱦᱤᱧ ᱧᱮᱞ ᱮᱱᱟ, ᱵᱤᱫᱽᱫᱟᱥᱟᱜᱚᱨ ᱤᱭᱩᱱᱤᱵᱷᱟᱨᱥᱤᱴᱤ ᱨᱮ ᱥᱚᱢᱵᱷᱚᱵᱚᱛᱚ, ᱱᱚᱰᱮ ᱦᱚᱸ ᱡᱟᱦᱟᱸ 30 ᱛᱟᱹᱨᱤᱠᱷ ᱨᱮ ᱵᱟᱝ ᱠᱚ ᱠᱚᱨᱟᱣ ᱫᱟᱲᱮ ᱟᱠᱟᱫ ᱛᱟᱦᱮᱸᱫ, ᱰᱮᱯᱩᱴᱮᱥᱚᱱ ᱵᱟᱝ ᱮᱢ ᱦᱩᱭ ᱠᱟᱱ ᱛᱟᱦᱮᱸᱫ, ᱛᱤᱦᱤᱧ ᱠᱚ ᱪᱟᱞᱟᱣ ᱟᱠᱟᱱ ᱛᱟᱦᱮᱸᱫ ᱥᱤᱰᱩᱞ ᱴᱨᱟᱭᱤᱵᱽ ᱣᱮᱞᱯᱷᱮᱭᱟᱨ ᱮᱥᱳᱥᱤᱭᱮᱥᱚᱱ ᱯᱟᱦᱴᱟ ᱥᱮᱫ ᱠᱷᱚᱱ ᱜᱮ᱾ ᱢᱮᱱᱠᱷᱟᱱ ᱚᱸᱰᱮ ᱚᱱᱠᱟ ᱡᱩᱣᱟᱹᱱ ᱠᱚᱲᱟ ᱠᱩᱲᱤ ᱠᱚᱣᱟᱜ ᱤᱱᱵᱷᱚᱞᱵᱷᱢᱮᱱᱴ ᱥᱮ ᱚᱸᱰᱮ ᱥᱮᱴᱮᱨ ᱵᱟᱝ ᱧᱮᱞ ᱞᱮᱱᱟ᱾ ᱪᱮᱫ ᱮᱢ ᱢᱮᱱᱟ, ᱪᱮᱠᱟ ᱠᱟᱛᱮ ᱵᱚᱱ ᱟᱹᱜᱩ ᱠᱚᱣᱟ ᱱᱩᱠᱩ ᱜᱤᱫᱽᱨᱟᱹ ᱠᱚ, ᱱᱟᱦᱟᱜ ᱨᱮᱱ ᱜᱤᱫᱽᱨᱟᱹ ᱠᱚᱲᱟ ᱠᱩᱲᱤ ᱠᱚ? ᱱᱚᱣᱟ ᱫᱚ ᱠᱤᱪᱷᱩ ᱡᱮᱞᱟ ᱨᱮᱞᱮ 30 ᱛᱟᱹᱨᱤᱠᱷ ᱦᱚᱸᱞᱮ ᱧᱮᱞ ᱞᱮᱫᱟ, ᱠᱤᱪᱷᱩ ᱡᱟᱭᱜᱟ ᱨᱮ ᱠᱚᱢ ᱠᱚ ᱛᱟᱦᱮᱸ ᱠᱟᱱᱟ, ᱠᱤᱪᱷᱩ ᱡᱟᱭᱜᱟ ᱨᱮ ᱵᱮᱥᱤ ᱠᱚ᱾ ᱟᱨ ᱟᱞᱮᱭᱟᱜ ᱠᱟᱹᱢᱤ ᱜᱮ ᱚᱱᱟ ᱠᱟᱱᱟ ᱡᱮ ᱡᱟᱦᱟᱸ ᱨᱮ ᱠᱚᱢ ᱢᱮᱱᱟᱜ ᱠᱚᱣᱟ, ᱪᱤᱠᱟᱛᱮ ᱠᱚᱢᱚᱜ ᱠᱟᱱᱟ ᱠᱚ, ᱚᱠᱟ ᱴᱷᱮᱡ ᱩᱱᱠᱩᱣᱟᱜ ᱪᱤᱱᱛᱟᱹ ᱵᱷᱟᱵᱽᱱᱟ, ᱱᱚᱣᱟ ᱠᱚ ᱡᱟᱪᱟᱭ᱾ ᱮᱨᱯᱚᱨ ᱩᱱᱠᱩ ᱴᱷᱮᱡ ᱢᱚᱱᱮᱨ ᱢᱚᱫᱽᱫᱷᱮ ᱱᱚᱣᱟ ᱢᱤᱫ ᱫᱷᱟᱣ ᱠᱷᱳᱲ ᱦᱚᱪᱚ ᱞᱮᱠᱷᱟᱡ ᱜᱮ ᱵᱤᱥᱚᱭ ᱛᱮᱫ ᱫᱚ ᱪᱮᱫ ᱠᱟᱱᱟ, ᱛᱟᱦᱚᱞᱮ ᱤᱧ ᱫᱩᱧ ᱢᱮᱱᱟ ᱡᱮᱵᱷᱟᱵᱛᱮ ᱮᱴᱟᱜ ᱡᱮᱞᱟ ᱨᱮᱠᱚ ᱥᱚᱝᱠᱷᱟ ᱠᱚ ᱵᱟᱹᱲᱛᱤ ᱠᱟᱱᱟ, ᱚᱸᱰᱮ ᱦᱚᱸᱠᱚ ᱵᱟᱹᱲᱛᱤ ᱫᱟᱲᱮᱭᱟᱜᱼᱟ᱾ ᱮᱨᱯᱚᱨ ᱥᱚᱢᱚᱭ ᱥᱚᱢᱚᱭ ᱱᱚᱜᱼᱚᱭ ᱡᱮ ᱠᱚᱨᱢᱚᱥᱩᱪᱤ ᱥᱟᱵᱚᱜ ᱠᱟᱱᱟ, ᱵᱮᱥᱤᱨ ᱵᱷᱟᱜᱽ ᱥᱚᱢᱚᱭ ᱜᱮ ᱧᱮᱞ ᱦᱩᱭ ᱠᱟᱱᱟ ᱡᱮ ᱱᱚᱣᱟ ᱫᱚ ᱪᱮᱫᱟᱜ ᱡᱟᱦᱟᱸ 30 ᱛᱟᱹᱨᱤᱠᱷ ᱞᱮ ᱠᱚᱨᱟᱣ ᱠᱮᱫᱟ, ᱪᱮᱫᱟᱜ ᱡᱩᱵᱚ ᱞᱮ ᱟᱦᱚᱵᱟᱱ ᱠᱮᱫᱟ? ᱱᱚᱣᱟ ᱫᱚ ᱠᱚᱞᱭᱟᱱ ᱥᱚᱢᱤᱛᱤ ᱜᱮ ᱛᱚᱭ ᱟᱦᱚᱵᱟᱱ ᱫᱟᱲᱮ ᱠᱮᱭᱟ᱾ ᱡᱩᱵᱚ ᱟᱦᱚᱵᱟᱱ ᱢᱟᱫᱽᱫᱷᱚᱢ ᱛᱮ ᱢᱮᱱ ᱡᱮ ᱡᱩᱵᱚ ᱠᱚᱠᱚ ᱞᱟᱦᱟᱜ ᱠᱟᱱᱟ, ᱡᱩᱵᱚ ᱠᱚ ᱚᱱᱠᱟ ᱢᱮᱱᱟᱜ ᱠᱚᱣᱟ ᱠᱟᱹᱢᱤ ᱠᱚᱨᱮᱱ ᱡᱟᱭᱜᱟᱭ ᱡᱟᱭᱜᱟᱭ, ᱩᱱᱠᱩ ᱡᱮᱱᱚ ᱫᱟᱭᱤᱛᱛᱚ ᱠᱚ ᱦᱟᱛᱟᱣ᱾ ᱱᱚᱰᱮ ᱦᱚᱭᱛᱳ ᱵᱤᱨᱟᱴ 100 ᱡᱚᱱ ᱢᱚᱫᱽᱫᱷᱮ ᱫᱚ ᱦᱚᱭᱛᱳ 50 ᱡᱚᱱ ᱵᱚᱱ ᱧᱟᱢ ᱠᱚᱣᱟ, ᱠᱤᱱᱛᱩ ᱵᱟᱠᱤ 50 ᱡᱚᱱ ᱟᱹᱜᱩ ᱠᱚᱨᱛᱮ ᱜᱮᱞᱮ ᱱᱩᱠᱩ ᱵᱟᱠᱤ 50 ᱡᱚᱱ ᱡᱟᱦᱟᱸᱭ ᱠᱚ ᱦᱮᱡ ᱟᱠᱟᱱ ᱩᱱᱠᱩ ᱜᱮᱠᱚ ᱟᱹᱜᱩ ᱠᱚᱣᱟ ᱦᱟᱸᱜ ᱫᱷᱤᱨᱮ ᱫᱷᱤᱨᱮ᱾ ᱛᱤᱦᱤᱧ 30 ᱛᱟᱹᱨᱤᱠᱷ ᱦᱩᱭᱱᱟ, ᱥᱟᱢᱱᱮ ᱵᱚᱪᱷᱚᱨ ᱡᱩᱵᱚ ᱠᱚᱣᱟᱜ ᱱᱚᱝᱠᱟ ᱜᱮ ᱢᱤᱫᱴᱮᱱ ᱠᱚᱨᱢᱚᱥᱩᱪᱤ ᱦᱩᱭ ᱞᱮᱱ ᱜᱮ ᱦᱟᱸᱜ, ᱧᱮᱞᱟᱵᱚᱱ ᱩᱱᱠᱩ ᱥᱚᱝᱠᱷᱟ ᱫᱚᱠᱚ ᱵᱟᱹᱲᱛᱤᱜᱼᱟ᱾ ᱢᱮᱱ ᱠᱷᱚᱵᱚᱨ ᱫᱚ ᱡᱚᱛᱚ ᱦᱚᱲ ᱠᱚ ᱵᱟᱲᱟᱭᱟ ᱡᱮ ᱦᱩᱭᱩᱜ ᱠᱟᱱᱟ ᱢᱮᱱᱛᱮ, ᱠᱤᱱᱛᱩ ᱚᱱᱮ ᱡᱮ ᱠᱟᱱᱮᱠᱥᱚᱱ, ᱵᱚᱱᱰᱤᱝ, ᱚᱱᱟ ᱫᱚ ᱮᱠᱴᱩ ᱟᱵᱚ ᱥᱴᱨᱚᱝ ᱦᱩᱭ ᱫᱚᱨᱠᱟᱨ᱾ ᱡᱟᱦᱟᱸ ᱴᱷᱮᱡ ᱫᱩᱨᱵᱚᱞ ᱜᱮᱭᱟ ᱚᱸᱰᱮ ᱵᱚᱱ ᱜᱟᱞᱢᱟᱨᱟᱣᱟ, ᱨᱚᱲᱟᱵᱚᱱ, ᱱᱚᱣᱟ ᱫᱚ ᱥᱚᱢᱚᱭ ᱥᱚᱢᱚᱭ ᱮᱠᱴᱩ ᱦᱩᱭᱩᱜᱼᱟ᱾ ᱟᱨ ᱤᱧᱟᱹᱜ ᱠᱷᱚᱵᱚᱨ ᱵᱟᱹᱱᱩᱜᱼᱟ ᱥᱮ ᱩᱱᱟᱹᱜᱴᱟ ᱵᱟᱹᱧ ᱵᱟᱲᱟᱭᱟ, ᱱᱚᱝᱠᱟ ᱡᱩᱵᱚ ᱠᱚ ᱟᱦᱚᱵᱟᱱ ᱛᱮᱜᱮ ᱡᱟᱦᱟᱱᱟᱜ ᱠᱤᱪᱷᱩ ᱦᱩᱭ ᱟᱠᱟᱱ ᱠᱷᱟᱱ ᱚᱵᱚᱥᱥᱳᱭ ᱦᱩᱭ ᱟᱠᱟᱱ ᱜᱮᱭᱟ᱾ ᱛᱚᱵᱮ ᱨᱟᱡᱽᱡᱚ ᱵᱮᱯᱤ ᱫᱚ ᱚᱛᱚᱴᱟ ᱥᱚᱢᱵᱷᱚᱵ ᱦᱩᱭ ᱠᱟᱱᱟ ᱥᱮ ᱵᱟᱝ ᱵᱟᱹᱧ ᱵᱟᱲᱟᱭᱟ᱾ ᱟᱫᱚ ᱱᱚᱜᱼᱚᱭ ᱡᱮ ᱟᱞᱳᱲᱚᱱ ᱯᱟᱲᱟᱣ ᱮᱱᱟ, ᱱᱚᱣᱟ ᱟᱞᱳᱲᱚᱱ ᱜᱮ ᱟᱞᱮᱭᱟᱜ ᱢᱤᱫᱴᱮᱱ ᱵᱚᱡᱟᱭ ᱫᱚᱦᱚ ᱦᱩᱭᱩᱜᱼᱟ᱾ ᱤᱧ ᱫᱚ ᱵᱟᱹᱧ ᱢᱮᱱᱫᱟ ᱡᱮ ᱠᱚᱞᱭᱟᱱ ᱥᱚᱢᱤᱛᱤ ᱜᱮ ᱦᱚᱦᱚᱭ ᱦᱚᱪᱚᱭ, ᱤᱧ ᱫᱚ ᱢᱮᱱᱫᱟ ᱡᱮᱠᱳᱱᱳ ᱥᱚᱝᱜᱚᱴᱷᱚᱱ, ᱡᱮᱠᱳᱱᱳ ᱡᱩᱵᱚ ᱪᱷᱟᱛᱨᱚ ᱡᱩᱵᱚ ᱠᱚ ᱦᱚᱦᱚᱭ ᱢᱟ, ᱟᱵᱚ ᱠᱟᱹᱢᱤ ᱦᱩᱭᱩᱜ ᱛᱟᱵᱚᱱᱟ᱾ ᱱᱚᱜᱼᱚᱭ ᱡᱮ ᱟᱞᱳᱲᱚᱱ, ᱢᱟᱱᱮ ᱥᱚᱢᱚᱭᱮ ᱥᱚᱢᱚᱭᱮ ᱢᱤᱫ ᱫᱷᱟᱣ ᱠᱤᱪᱷᱩ ᱠᱤᱪᱷᱩ ᱠᱚᱨᱢᱚᱥᱩᱪᱤ ᱫᱚᱦᱚ ᱦᱩᱭᱩᱜᱼᱟ, ᱤᱱᱟᱹ ᱠᱷᱟᱡ ᱠᱚ ᱦᱤᱡᱩᱜᱼᱟ᱾ ᱛᱚ ᱚᱱᱟᱜᱮ ᱤᱧᱟᱹᱜ ᱢᱚᱱᱮ ᱡᱮ ᱧᱮᱞᱚᱜ ᱠᱟᱱᱟ ᱱᱚᱜᱼᱚᱭ ᱟᱵᱚ ᱡᱟᱦᱟᱸ ᱫᱚ ᱟᱵᱚᱨᱮᱱ ᱥᱟᱱᱛᱟᱲ ᱵᱷᱤᱥᱤ ᱦᱩᱭᱱᱟ, ᱵᱳᱞᱯᱩᱨ ᱥᱟᱱᱛᱤᱱᱤᱠᱮᱛᱚᱱ ᱡᱟᱦᱟᱸ ᱫᱚ ᱵᱤᱥᱥᱚ ᱵᱷᱟᱨᱚᱛᱤ ᱤᱭᱩᱱᱤᱵᱷᱟᱨᱥᱤᱴᱤ ᱢᱮᱱᱟᱜᱼᱟ, ᱱᱚᱰᱮ ᱠᱤᱱᱛᱩ ᱚᱱᱟ ᱢᱮᱢᱳᱨᱮᱱᱰᱟᱢ ᱥᱮ ᱰᱮᱯᱩᱴᱮᱥᱚᱱ ᱵᱟᱝ ᱮᱢ ᱦᱩᱭ ᱠᱟᱱᱟ᱾ ᱱᱚᱣᱟ ᱫᱚᱯᱮ ᱦᱟᱯᱮ ᱦᱟᱛᱟᱲ ᱮᱫᱟ ᱥᱮ ᱱᱚᱣᱟ ᱨᱮ ᱱᱚᱰᱮ ᱦᱚᱸ ᱯᱮ ᱥᱟᱵ ᱟᱠᱟᱫᱟ ᱠᱟᱹᱢᱤ ᱦᱚᱨᱟ ᱚᱱᱠᱟᱱᱟᱜ ᱰᱮᱯᱩᱴᱮᱥᱚᱱ ᱨᱮᱱᱟᱜ? ᱦᱮᱸ, ᱱᱚᱣᱟ ᱫᱚ ᱤᱪᱪᱷᱟ ᱠᱚᱨᱮ ᱜᱮ 30 ᱛᱟᱹᱨᱤᱠᱷ ᱫᱚ ᱵᱟᱝᱞᱮ ᱠᱚᱨᱟᱣ ᱞᱮᱫᱟ, ᱪᱮᱫᱟᱜ ᱥᱮ ᱟᱞᱮ ᱥᱮᱫ ᱢᱤᱫᱴᱮᱱ ᱠᱷᱚᱵᱚᱨ ᱛᱟᱦᱮᱸ ᱠᱟᱱᱟ ᱡᱮ ᱟᱵᱚᱨᱮᱱ ᱯᱚᱨᱚᱵᱚᱨᱛᱤ ᱡᱟᱦᱟᱸᱭ ᱫᱟᱭᱤᱛᱛᱚ ᱨᱮ ᱦᱤᱡᱩᱜᱼᱟ, ᱚᱱᱟ ᱟᱵᱚ ᱥᱟᱱᱛᱟᱲ ᱥᱮ ᱟᱹᱫᱤᱵᱟᱹᱥᱤ ᱜᱮ ᱠᱟᱱᱟ᱾ ᱛᱟᱦᱞᱮ ᱚᱸᱰᱮ ᱫᱚ ᱢᱤᱫᱴᱮᱱ ᱛᱚᱛᱛᱷᱚ ᱞᱮ ᱢᱟᱱᱮ ᱡᱮᱢᱚᱱ ᱞᱮ ᱡᱚᱢᱟ ᱠᱮᱫᱟ, ᱯᱚᱨᱮᱨ ᱫᱤᱱ ᱢᱟᱱᱮ ᱠᱤᱪᱷᱩ ᱫᱤᱱ ᱯᱚᱨᱮ ᱜᱮ ᱢᱤᱫᱴᱮᱱ ᱛᱟᱹᱨᱤᱠᱷ ᱨᱮᱜᱮ ᱡᱚᱢᱟ ᱠᱮᱫᱟᱞᱮ᱾ ᱮᱵᱚᱝ ᱥᱟᱶᱛᱮ ᱡᱮᱦᱮᱛᱩ ᱟᱹᱫᱤᱵᱟᱹᱥᱤ ᱠᱟᱱᱟᱭ, ᱚᱱᱟ ᱞᱟᱹᱜᱤᱫ ᱢᱤᱫᱴᱮᱱ ᱥᱚᱢᱵᱚᱨᱫᱷᱚᱱᱟ ᱞᱮ ᱮᱢᱟᱫᱮᱭᱟ᱾ ᱟᱵᱚ ᱜᱚᱨᱚᱵᱟᱱ ᱡᱟᱭᱜᱟ ᱨᱮᱦᱚᱸ ᱥᱚᱢᱵᱚᱨᱫᱷᱚᱱᱟ, ᱥᱟᱶᱛᱮ ᱟᱢ ᱚᱱᱟ ᱪᱮᱭᱟᱨ ᱨᱮ ᱫᱩᱲᱩᱵ ᱢᱮᱱᱟᱢᱟ, ᱟᱢ ᱠᱤᱱᱛᱩ ᱮᱠᱴᱩ ᱫᱟᱭᱤᱛᱛᱚ ᱵᱟᱹᱲᱛᱤ ᱠᱟᱛᱮ ᱚᱱᱟ ᱵᱤᱥᱥᱚ ᱵᱷᱟᱨᱚᱛᱤ ᱨᱮ ᱡᱟᱛᱮ ᱯᱷᱮᱠ ᱮᱥᱴᱤ ᱵᱟᱠᱚ ᱮᱰᱢᱤᱥᱚᱱ, ᱚᱱᱟ ᱠᱤᱱᱛᱩ ᱟᱢ ᱫᱟᱭᱤᱛᱛᱚ ᱵᱟᱹᱲᱛᱤ ᱦᱩᱭᱩᱜ ᱛᱟᱢᱟ, ᱡᱮᱦᱮᱛᱩ ᱟᱢ ᱟᱹᱫᱤᱵᱟᱹᱥᱤ ᱜᱟᱛᱟᱠ ᱨᱮᱱ ᱠᱟᱱᱟᱢ ᱥᱮ ᱥᱟᱱᱛᱟᱞ ᱠᱟᱱᱟᱢ᱾ ᱟᱫᱚ ᱱᱚᱣᱟ ᱫᱚ 30 ᱛᱟᱹᱨᱤᱠᱷ ᱯᱚᱨᱮ, ᱠᱤᱪᱷᱩ ᱫᱤᱱ ᱯᱚᱨᱮ ᱜᱮᱞᱮ ᱪᱟᱞᱟᱣ ᱞᱮᱱᱟ, ᱧᱟᱯᱟᱢ ᱮᱱᱟᱞᱮ ᱮᱵᱚᱝ ᱱᱚᱣᱟ ᱠᱚ ᱰᱤᱴᱮᱞᱥ ᱞᱮ ᱜᱟᱞᱢᱟᱨᱟᱣ ᱠᱮᱫᱟ ᱡᱮ ᱵᱤᱥᱥᱚ ᱵᱷᱟᱨᱚᱛᱤ ᱫᱚ ᱚᱱᱠᱟᱱ ᱧᱮᱞ ᱦᱩᱭ ᱵᱟᱲᱟ ᱟᱠᱟᱱᱟ ᱯᱷᱮᱠ ᱮᱥᱴᱤ, ᱠᱤᱱᱛᱩ ᱮᱵᱟᱨ ᱞᱮ ᱮᱢ ᱞᱮᱠᱷᱟᱡ ᱟᱢ ᱠᱤᱱᱛᱩ ᱟᱢᱟᱜ ᱮᱱᱰ ᱠᱷᱚᱡ, ᱡᱮᱦᱮᱛᱩ ᱟᱢ ᱵᱤᱥᱤ ᱨᱮᱱᱟᱜ ᱡᱟᱭᱜᱟ ᱨᱮᱢ ᱪᱟᱞᱟᱣ ᱟᱠᱟᱱᱟ, ᱟᱢ ᱠᱤᱱᱛᱩ ᱫᱮᱨᱤ ᱵᱟᱝ ᱜᱟᱱᱚᱜᱼᱟ, ᱱᱚᱣᱟ ᱠᱚ ᱵᱟᱨᱛᱟ ᱦᱚᱸᱞᱮ ᱮᱢᱟ ᱫᱮᱭᱟ᱾ ᱛᱚᱵᱮ ᱦᱩᱭ ᱟᱠᱟᱱᱟ, ᱠᱤᱪᱷᱩ ᱫᱤᱱ ᱯᱚᱨᱮ ᱜᱮ ᱦᱚᱭᱛᱚ ᱚᱱᱟ ᱫᱚ ᱩᱱᱟᱹᱜ ᱵᱟᱵᱚᱱ ᱥᱚᱫᱚᱨ ᱫᱟᱲᱮ ᱟᱠᱟᱫᱟ, ᱥᱚᱫᱚᱨ ᱟᱠᱟᱫᱟ, ᱠᱤᱱᱛᱩ ᱦᱩᱭ ᱟᱠᱟᱱᱟ ᱵᱤᱥᱥᱚ ᱵᱷᱟᱨᱚᱛᱤ ᱨᱮ᱾ ᱧᱮᱞᱚᱜ ᱠᱟᱱᱟ ᱥᱤᱰᱩᱞ ᱴᱨᱟᱭᱤᱵᱽ ᱣᱮᱞᱯᱷᱮᱭᱟᱨ ᱮᱥᱳᱥᱤᱭᱮᱥᱚᱱ, ᱚᱱᱟ ᱫᱚ ᱡᱟᱦᱟᱸ ᱢᱟᱫᱟᱨ ᱥᱚᱝᱜᱚᱴᱷᱚᱱ ᱠᱟᱱᱟ ᱱᱚᱣᱟ, ᱥᱮ ᱟᱯᱮ ᱡᱟᱦᱟᱸᱭ ᱡᱩᱵᱚᱠ ᱠᱚ ᱢᱮᱱᱟᱜ ᱯᱮᱭᱟ, ᱴᱷᱤᱠ ᱴᱷᱟᱠ ᱳᱭᱮ ᱛᱮ ᱪᱟᱹᱞᱩᱜ ᱠᱟᱱᱟ ᱟᱨ ᱚᱱᱟ ᱨᱮᱱᱟᱜ ᱨᱤᱯᱞᱟᱭ ᱦᱚᱸ ᱧᱟᱢᱚᱜ ᱠᱟᱱᱟ᱾ ᱚᱱᱟ ᱨᱮᱱᱟᱜ ᱚᱨᱡᱚ ᱦᱚᱸ ᱟᱵᱚ ᱵᱚᱱ ᱧᱮᱞ ᱧᱟᱢ ᱠᱮᱫᱟ, ᱡᱟᱦᱟᱸ ᱫᱚ BCW head quarter ᱠᱷᱚᱱᱟᱜ, ᱠᱳᱞᱠᱟᱛᱟ ᱠᱷᱚᱱᱟᱜ ᱢᱤᱫᱴᱮᱱ ᱥᱟᱨᱠᱩᱞᱟᱨ ᱠᱚ ᱡᱟᱹᱨᱤ ᱠᱮᱫᱟ ᱡᱮ ᱱᱚᱣᱟ ᱠᱚ ᱦᱚᱛᱮᱡ ᱛᱮ ᱠᱷᱚᱸᱫᱽᱨᱚᱸᱫᱽ ᱦᱩᱭ ᱦᱚᱪᱚᱣᱟᱜ᱾ ᱱᱚᱣᱟ ᱦᱚᱛᱮᱡ ᱛᱮ ᱤᱧ ᱯᱟᱥᱴᱟ ᱥᱮᱫ ᱠᱷᱚᱱᱟᱜ, ᱫᱟ ᱦᱩᱞ ᱱᱤᱭᱩᱡᱽ ᱯᱟᱥᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ᱾ ᱯᱷᱩᱨᱜᱟᱹᱞ ᱵᱟᱹᱵᱩ, ᱟᱵᱚ ᱱᱩᱜᱼᱩ ᱱᱩᱠᱩ ᱠᱚᱲᱟ ᱠᱚ ᱟᱢᱟᱜ ᱩᱭᱦᱟᱹᱨ ᱵᱷᱟᱵᱽᱱᱟ ᱛᱮ ᱚᱠᱟ ᱞᱮᱠᱟ ᱠᱟᱛᱮᱫ ᱡᱟᱦᱟᱸᱭ ᱠᱚ ᱱᱤᱛ ᱫᱷᱟᱹᱨᱤᱡ ᱛᱮ ᱵᱟᱝ ᱠᱚ ᱡᱚᱯᱲᱟᱜ ᱠᱟᱱᱟ ᱱᱚᱜᱼᱚ ᱱᱚᱣᱟ ᱟᱸᱫᱳᱲ ᱠᱚᱨᱮ, ᱚᱠᱟ ᱞᱮᱠᱟ ᱵᱚᱱ ᱡᱚᱯᱲᱟᱣ ᱫᱟᱲᱮᱭᱟᱠᱚᱣᱟ? ᱟᱪᱪᱷᱟ, ᱯᱨᱚᱛᱷᱚᱢ ᱨᱮᱜᱮ ᱡᱟᱦᱟᱸ ᱢᱤᱫᱴᱤᱡ ᱡᱤᱱᱤᱥ ᱵᱩᱡᱽ ᱦᱩᱭᱩᱜᱼᱟ ᱡᱮ ᱱᱚᱜᱼᱱᱟ ᱯᱩᱨᱟᱹ ᱞᱟᱹᱲᱦᱟᱹᱭ ᱜᱮ ᱟᱵᱚ, ᱚᱞᱥᱳ ᱤᱧ ᱦᱚᱸ ᱢᱤᱱᱟᱹᱧᱟ, ᱯᱩᱨᱟᱹ ᱱᱚᱣᱟ ᱫᱚ ᱟᱵᱚ ᱡᱩᱣᱟᱹᱱ ᱠᱚᱲᱟ ᱠᱩᱲᱤ ᱞᱟᱹᱜᱤᱫ, ᱥᱟᱶᱛᱮ ᱦᱩᱭᱩᱜ ᱠᱟᱱᱟ ᱡᱟᱦᱟᱸᱭ ᱟᱵᱚᱨᱮᱱ ᱯᱷᱤᱭᱩᱪᱟᱨ ᱡᱮᱱᱟᱨᱮᱥᱚᱱ ᱠᱚ ᱦᱤᱡᱩᱜ ᱠᱟᱱᱟ ᱩᱱᱠᱩ ᱠᱷᱟᱹᱛᱤᱨ᱾ ᱥᱮᱴᱟ ᱥᱤᱠᱠᱷᱟ ᱠᱷᱮᱛᱨᱮ ᱦᱩᱭ ᱫᱟᱲᱮᱭᱟᱜᱼᱟ, ᱪᱟᱹᱠᱨᱤ ᱠᱷᱮᱛᱨᱮ ᱦᱩᱭ ᱫᱟᱲᱮᱭᱟᱜᱼᱟ, ᱡᱮ ᱯᱨᱚᱛᱛᱮᱠᱴᱟ ᱡᱟᱭᱜᱟ ᱨᱮᱜᱮ ᱡᱩᱫᱤ ᱟᱵᱚᱣᱟᱜ ᱱᱚᱜᱼᱱᱟ ᱡᱟᱦᱟᱸ ᱚᱫᱷᱤᱠᱟᱨ ᱢᱮᱱᱟᱜᱼᱟ, ᱚᱱᱮ ᱚᱱᱟ ᱡᱤᱱᱤᱥ ᱛᱮᱫ ᱡᱩᱫᱤ ᱟᱵᱚ ᱵᱟᱝ ᱵᱚᱱ ᱧᱟᱢᱟ, ᱛᱟᱦᱞᱮ ᱟᱵᱚ ᱡᱚᱛᱚ ᱡᱟᱭᱜᱟ ᱛᱮᱜᱮ ᱵᱚᱱ ᱛᱟᱭᱱᱚᱢᱚᱜᱼᱟ᱾ ᱥᱮ ᱚᱞᱚᱜ ᱯᱟᱲᱦᱟᱜ ᱫᱤᱠ ᱫᱤᱭᱮ ᱦᱳᱠ, ᱥᱮ ᱪᱟᱹᱠᱨᱤ ᱠᱷᱮᱛᱨᱮ ᱫᱤᱠ ᱫᱤᱭᱮ ᱦᱳᱠ, ᱛᱟᱦᱞᱮ ᱡᱟᱦᱟᱸᱭ ᱱᱤᱛᱚᱜ ᱤᱭᱚᱝ ᱡᱮᱱᱟᱨᱮᱥᱚᱱ ᱢᱮᱱᱟᱜ ᱠᱚᱣᱟ ᱵᱟ ᱡᱟᱦᱟᱸᱭ ᱦᱤᱡᱩᱜ ᱠᱟᱱᱟ ᱠᱚ, ᱴᱷᱤᱠ ᱟᱪᱷᱮ, ᱱᱤᱛᱚᱜ 11 ᱠᱞᱟᱥ, 11, 12 ᱠᱚᱨᱮ ᱠᱚ ᱯᱟᱲᱦᱟᱜ ᱠᱟᱱᱟ, ᱩᱱᱠᱩ ᱢᱚᱱᱮᱨᱮ ᱱᱚᱜᱼᱱᱟ ᱡᱤᱱᱤᱥ ᱟᱵᱚ ᱥᱮᱴᱟ ᱯᱟᱨᱥᱚᱱᱟᱞᱤ ᱜᱚᱛᱚ ᱵᱷᱟᱵᱮ ᱦᱳᱠ, ᱡᱟᱦᱟᱸᱭ ᱡᱮᱠᱳᱱᱳ ᱮᱥᱳᱥᱤᱭᱮᱥᱚᱱ ᱜᱚᱛᱚ ᱵᱷᱟᱵᱮ ᱦᱳᱠ, ᱮᱢᱚᱱ ᱫᱚ ᱵᱟᱹᱧ ᱞᱟᱹᱭ ᱮᱫᱟ ᱡᱮ ᱥᱤᱰᱩᱞ ᱴᱨᱟᱭᱤᱵ ᱣᱮᱞᱯᱷᱮᱭᱟᱨ ᱮᱥᱳᱥᱤᱭᱮᱥᱚᱱ ᱯᱟᱦᱴᱟ ᱠᱷᱚᱱ ᱜᱮ, ᱡᱮᱠᱳᱱᱳ ᱮᱥᱳᱥᱤᱭᱮᱥᱚᱱ ᱯᱚᱠᱠᱷᱚ ᱠᱷᱚᱱ ᱜᱮ ᱱᱚᱜᱼᱱᱟ ᱩᱫᱽᱫᱳᱜᱽ ᱱᱮᱣᱟ ᱩᱪᱤᱛ ᱡᱮ ᱟᱵᱚᱣᱟᱜ ᱡᱟᱦᱟᱸ ᱚᱫᱷᱤᱠᱟᱨ ᱠᱚ ᱢᱮᱱᱟᱜᱼᱟ, ᱥᱮᱴᱟ ᱥᱩᱫᱷᱩᱢᱟᱛᱨᱚ ᱥᱤᱠᱠᱷᱟ ᱠᱷᱮᱛᱨᱚ ᱵᱟ ᱠᱚᱨᱢᱚ ᱠᱷᱮᱛᱨᱚ ᱨᱮᱱᱟᱜ ᱚᱫᱷᱤᱠᱟᱨ ᱫᱚ ᱵᱟᱝ, ᱥᱟᱶᱛᱮ ᱥᱟᱶᱛᱮ ᱟᱵᱚᱣᱟᱜ ᱟᱨᱚ ᱡᱟᱦᱟᱸ ᱛᱤᱱᱟᱹᱜ ᱚᱫᱷᱤᱠᱟᱨ ᱠᱚ ᱢᱮᱱᱟᱜᱼᱟ, ᱱᱚᱜᱼᱱᱟ ᱱᱤᱭᱮ ᱢᱤᱫᱴᱤᱡ ᱮᱣᱟᱨᱱᱮᱥ ᱯᱨᱳᱜᱨᱟᱢ ᱦᱳᱠ ᱵᱟ ᱱᱚᱜᱼᱱᱟ ᱱᱤᱭᱮ ᱯᱟᱨᱥᱚᱱᱟᱞᱤ ᱦᱳᱠ ᱵᱟ ᱮᱥᱳᱥᱤᱭᱮᱥᱚᱱ ᱜᱚᱛᱚ ᱵᱷᱟᱵᱮ ᱦᱳᱠ, ᱱᱚᱜᱼᱱᱟ ᱢᱤᱫᱴᱤᱡ ᱡᱟᱦᱟᱸ ᱵᱩᱡᱷᱟᱱᱚ ᱵᱟ ᱡᱟᱦᱟᱸ ᱚᱱᱟ ᱵᱩᱡᱽ ᱦᱚᱪᱚ, ᱚᱱᱟ ᱡᱚᱛᱚ ᱦᱚᱲ ᱵᱩᱡᱽ ᱦᱚᱪᱚ ᱠᱚ ᱞᱟᱜᱟᱜᱼᱟ ᱡᱮ ᱢᱟᱹᱭ, ᱡᱮ ᱵᱟᱹᱵᱩ, ᱱᱚᱜᱼᱱᱟ ᱡᱟᱦᱟᱸ ᱞᱟᱹᱲᱦᱟᱹᱭ, ᱱᱚᱣᱟ ᱫᱚ ᱦᱩᱭᱩᱜ ᱠᱟᱱᱟ ᱢᱤᱫ ᱫᱤᱱ ᱵᱟᱝ ᱢᱤᱫ ᱫᱤᱱ ᱱᱚᱣᱟ ᱨᱮᱱᱟᱜ ᱡᱟᱦᱟᱸ ᱵᱮᱰ ᱮᱯᱷᱮᱠᱴ ᱛᱟᱦᱮᱱᱟ, ᱱᱚᱜᱼᱱᱟ ᱨᱮᱱᱟᱜ ᱡᱟᱦᱟᱸ ᱠᱷᱟᱨᱟᱯ ᱯᱨᱚᱵᱷᱟᱵᱽ ᱛᱟᱦᱮᱱᱟ, ᱚᱱᱟ ᱟᱯᱮ ᱪᱮᱛᱟᱱ ᱦᱚᱸ ᱧᱩᱨᱩᱜᱼᱟ᱾ ᱱᱚᱣᱟ ᱫᱚ ᱦᱩᱭᱩᱜ ᱠᱟᱱᱟ ᱥᱩᱫᱷᱩ ᱱᱤᱛᱚᱜᱟᱜ ᱥᱚᱢᱚᱥᱥᱟ ᱫᱚ ᱵᱟᱝ ᱡᱮ ᱵᱟ ᱟᱞᱮ ᱡᱟᱦᱟᱸᱭ ᱞᱮ ᱞᱟᱹᱲᱦᱟᱹᱭ ᱠᱟᱱᱟ ᱱᱚᱣᱟ ᱟᱞᱮᱭᱟᱜ ᱥᱚᱢᱚᱥᱥᱟ ᱫᱚ ᱵᱟᱝ, ᱱᱚᱣᱟ ᱫᱚ ᱳᱵᱷᱟᱨᱚᱞ ᱜᱚᱴᱟ ᱟᱹᱫᱤᱵᱟᱹᱥᱤ ᱥᱚᱢᱟᱡᱽ ᱨᱮᱱᱟᱜ ᱥᱚᱢᱚᱥᱥᱟ᱾ ᱟᱵᱚᱣᱟᱜ ᱡᱟᱦᱟᱸ ᱥᱚᱝᱵᱤᱫᱷᱟᱱ ᱜᱚᱛᱚ ᱵᱷᱟᱵᱮ ᱡᱟᱦᱟᱸ ᱚᱫᱷᱤᱠᱟᱨ ᱢᱮᱱᱟᱜᱼᱟ, ᱚᱱᱟ ᱚᱫᱷᱤᱠᱟᱨ ᱡᱩᱫᱤ ᱮᱴᱟᱜ ᱡᱟᱦᱟᱸᱭ ᱠᱚ ᱦᱟᱛᱟᱣᱟ, ᱛᱟᱦᱞᱮ ᱫᱚ ᱟᱵᱚᱣᱟᱜ ᱚᱫᱷᱤᱠᱟᱨ ᱪᱮᱛᱟᱱ ᱨᱮ, ᱟᱵᱚᱣᱟᱜ ᱡᱟᱦᱟᱸ ᱦᱚᱠ ᱟᱹᱭᱫᱟᱹᱨ ᱢᱮᱱᱟᱜᱼᱟ, ᱚᱱᱟ ᱪᱮᱛᱟᱱ ᱨᱮ ᱢᱤᱫᱴᱤᱡ ᱢᱟᱨᱟᱝ ᱯᱨᱚᱵᱷᱟᱵᱽ ᱧᱩᱨᱩᱜᱼᱟ, ᱡᱟᱦᱟᱸ ᱯᱨᱚᱵᱷᱟᱵᱽ ᱠᱷᱟᱹᱛᱤᱨ ᱟᱵᱚ ᱦᱟᱯᱮᱱ ᱠᱟᱱ ᱫᱤᱱ ᱨᱮ ᱱᱚᱜᱼᱚ ᱱᱤᱭᱟᱹ ᱱᱟᱱᱟ ᱨᱚᱠᱚᱢ ᱥᱚᱢᱚᱥᱥᱟ ᱦᱩᱭ ᱫᱟᱲᱮᱭᱟᱜᱼᱟ᱾ ᱮᱢᱱᱤ ᱛᱮᱜᱮ ᱟᱵᱚ ᱟᱹᱫᱤᱵᱟᱹᱥᱤ ᱥᱚᱢᱟᱡᱽ ᱵᱟ ᱥᱚᱢᱚᱜᱨᱚ ᱡᱟᱦᱟᱸ ᱴᱨᱟᱭᱵᱟᱞ ᱥᱳᱥᱟᱭᱴᱤ ᱠᱤᱪᱷᱩᱴᱟ ᱦᱚᱞᱮᱣ ᱟᱵᱚ ᱯᱤᱪᱷᱤᱭᱮ ᱛᱟᱭᱱᱚᱢ ᱨᱮ ᱢᱮᱱᱟᱜ ᱵᱚᱱᱟ, ᱛᱟᱦᱞᱮ ᱥᱮ ᱚᱱᱟ ᱛᱟᱭᱱᱚᱢ ᱨᱮ ᱠᱷᱚᱱ ᱞᱟᱦᱟᱨᱮ ᱦᱤᱡᱩᱜ ᱞᱟᱹᱜᱤᱫ ᱛᱮ ᱢᱤᱫᱴᱤᱡ ᱜᱮ ᱚᱯᱥᱮᱱ, ᱚᱞᱚᱜ ᱯᱟᱲᱦᱟᱣ᱾ ᱚᱞᱚᱜ ᱯᱟᱲᱦᱟᱣ ᱠᱟᱛᱮ ᱢᱤᱫᱴᱤᱡ ᱪᱟᱹᱠᱨᱤ ᱧᱟᱢ, ᱢᱤᱫᱴᱤᱡ ᱵᱷᱟᱜᱤ ᱡᱟᱭᱜᱟ ᱨᱮ ᱥᱮᱴᱮᱨᱚᱜ᱾ ᱛᱟᱦᱞᱮ ᱱᱚᱜᱼᱚᱱᱟ ᱡᱤᱱᱤᱥ ᱡᱩᱫᱤ ᱟᱵᱚ ᱠᱳᱱᱳ ᱵᱷᱟᱵᱮ, ᱡᱮ ᱠᱳᱱᱳ ᱵᱷᱟᱵᱮ ᱦᱳᱠ, ᱥᱮᱴᱟ ᱯᱷᱮᱥ ᱴᱩ ᱯᱷᱮᱥ ᱠᱚᱱᱵᱷᱟᱨᱥᱮᱥᱚᱱ ᱦᱳᱠ, ᱵᱟᱭ ᱥᱳᱥᱟᱞ ᱢᱤᱰᱤᱭᱟ ᱦᱳᱠ, ᱡᱮ ᱠᱳᱱᱳ ᱵᱷᱟᱵᱮ ᱱᱚᱜᱼᱚᱱᱟ ᱡᱤᱱᱤᱥ ᱡᱩᱫᱤ ᱟᱵᱚ ᱡᱚᱛᱚ ᱡᱩᱣᱟᱹᱱ ᱡᱟᱦᱟᱸᱭ ᱠᱚᱲᱟ ᱠᱩᱲᱤ ᱠᱚ ᱢᱮᱱᱟᱜ ᱠᱚᱣᱟ, ᱡᱟᱦᱟᱸᱭ ᱥᱴᱩᱰᱮᱱᱴᱥ ᱢᱮᱱᱟᱜ ᱠᱚᱣᱟ, ᱡᱟᱦᱟᱸᱭ ᱪᱟᱹᱠᱨᱤ ᱯᱨᱟᱨᱛᱷᱤ ᱢᱮᱱᱟᱜ ᱠᱚᱣᱟ, ᱱᱚᱜᱼᱚᱱᱟ ᱡᱤᱱᱤᱥ ᱡᱩᱫᱤ ᱡᱚᱛᱚ ᱦᱚᱲ ᱵᱚᱱ ᱵᱩᱡᱷᱟᱹᱣ ᱫᱟᱲᱮᱭᱟᱠᱚᱣᱟ, ᱟᱵᱚ ᱡᱟᱦᱟᱸᱭ ᱵᱚᱱ ᱞᱟᱹᱲᱦᱟᱹᱭ ᱠᱟᱱᱟ ᱵᱟ ᱟᱵᱚ ᱡᱟᱦᱟᱸᱭ ᱱᱚᱜᱼᱚᱱᱟ ᱡᱤᱱᱤᱥ ᱵᱚᱱ ᱨᱤᱭᱮᱞᱟᱭᱤᱡᱽ ᱠᱟᱫᱟ ᱡᱮ ᱱᱚᱜᱼᱚᱱᱟ ᱡᱤᱱᱤᱥ ᱛᱮᱫ ᱪᱮᱫᱟᱜ ᱟᱵᱚᱣᱟᱜ ᱠᱚᱨᱟᱣ ᱩᱪᱤᱛ, ᱴᱷᱤᱠ ᱟᱪᱷᱮ, ᱚᱱᱟ ᱡᱩᱫᱤ ᱡᱚᱛᱚ ᱦᱚᱲ ᱴᱷᱮᱱ ᱵᱚᱱ ᱥᱮᱴᱮᱨ ᱫᱟᱲᱮᱭᱟᱜᱼᱟ, ᱛᱟᱦᱞᱮ ᱤᱧᱟᱹᱜ ᱢᱚᱱᱮ ᱦᱩᱭᱩᱜᱼᱟ ᱡᱮ ᱱᱚᱝᱠᱟ ᱠᱟᱛᱮ ᱜᱮ ᱟᱵᱚ ᱡᱚᱛᱚ ᱦᱚᱲ ᱵᱚᱱ ᱡᱚᱯᱲᱟᱣ ᱫᱟᱲᱮᱭᱟᱠᱚᱣᱟ᱾ ᱮᱠᱟᱞ, ᱮᱠᱟᱞ᱾ ᱯᱨᱚᱛᱷᱚᱢ ᱨᱮ ᱟᱵᱚ ᱚᱱᱟ ᱥᱚᱢᱚᱥᱛᱚ ᱮᱠᱟᱞ, ᱟᱵᱮᱱᱟᱜ ᱠᱟᱛᱷᱟ ᱨᱮ ᱥᱮ ᱟᱢᱟᱜ ᱠᱟᱛᱷᱟ ᱨᱮ ᱢᱤᱫᱴᱮᱱ ᱤᱧ ᱡᱳᱜᱟᱜ ᱜᱮ ᱟᱨ ᱠᱤᱪᱷᱩ ᱠᱟᱛᱷᱟ ᱠᱚ, ᱡᱟᱦᱟᱸ ᱫᱚ ᱦᱩᱭᱩᱜ ᱠᱟᱱᱟ ᱠᱷᱟᱹᱞᱤ ᱚᱞᱚᱜ ᱯᱟᱲᱦᱟᱜ ᱠᱷᱟᱹᱞᱤ ᱪᱟᱹᱠᱨᱤ ᱫᱚ ᱵᱟᱝ ᱠᱟᱱᱟ᱾ ᱡᱩᱫᱤ ᱯᱷᱮᱠ ST certificate ᱠᱚ ᱵᱮᱱᱟᱣᱟ ᱪᱷᱟᱹᱛᱤᱠ ᱠᱚ, ᱛᱟᱦᱚᱞᱮ ᱥᱟᱱᱟᱢ ᱥᱮᱫ ᱛᱮ ᱟᱵᱚ ᱠᱚ ᱮᱲᱮ ᱵᱚᱱᱟ᱾ ᱡᱮᱢᱚᱱ ᱫᱚ ᱦᱩᱭᱩᱜ ᱠᱟᱱᱟ ᱨᱟᱡᱽᱱᱳᱭᱛᱤᱠ, ᱚᱨᱛᱷᱚᱱᱤᱛᱤ ᱢᱚᱛᱚ ᱦᱮᱸᱜᱮ, ᱡᱚᱢᱤ ᱡᱚᱢᱟ ᱠᱚ, ᱟᱨᱦᱚᱸ ᱡᱟᱦᱟᱱᱟᱜ ᱠᱚ ᱟᱵᱚ ᱥᱩᱡᱳᱜᱽ ᱥᱩᱵᱤᱫᱷᱟ ᱠᱚᱵᱚᱱ ᱧᱟᱢ ᱮᱫᱟ ᱮᱡ ᱮ ᱥᱤᱰᱩᱞ ᱴᱨᱟᱭᱤᱵᱽ ᱦᱤᱥᱟᱹᱵ ᱛᱮ, ᱱᱚᱣᱟ ᱠᱚ ᱥᱟᱱᱟᱢᱟᱜ ᱠᱚ ᱨᱮᱡ ᱵᱚᱱᱟ᱾ ᱟᱵᱮᱱ ᱟᱹᱰᱤ ᱟᱹᱰᱤ ᱥᱟᱨᱦᱟᱣ ᱫᱟ ᱦᱩᱞ ᱱᱤᱭᱩᱡᱽ ᱨᱮ ᱚᱠᱛᱚ ᱮᱢ ᱠᱷᱟᱹᱛᱤᱨ ᱛᱮ᱾ ᱢᱟ ᱮᱱᱠᱷᱟᱱ ᱛᱤᱦᱤᱧ ᱞᱮᱠᱟ ᱫᱚ ᱱᱚᱰᱮ ᱜᱮᱵᱚᱱ ᱢᱩᱪᱟᱹᱫᱟ᱾ ᱡᱚᱦᱟᱨ ᱜᱮ᱾